ᱡᱚᱦᱟᱨ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ᱾ ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱᱟᱜ᱾ ᱛᱮᱦᱮᱧ ᱟᱨ ᱢᱤᱫᱴᱟᱝ ᱢᱟᱲᱟᱝ ᱥᱮᱫ ᱵᱚᱱ ᱮᱦᱚᱵᱟ᱾ ᱛᱮᱦᱮᱧ ᱫᱚᱵᱚᱱ ᱮᱦᱚᱵᱟ ᱚᱦᱚᱫ᱾ ᱚᱦᱚᱫ ᱫᱚ ᱚᱠᱟ ᱞᱮᱠᱟ? ᱚᱦᱚᱫ, ᱚᱦᱚᱫ ᱟᱡᱟᱜ ᱪᱤᱱᱦᱟᱹ ᱛᱟᱭ ᱫᱚ ᱱᱚᱜᱼᱚᱭ ᱱᱚᱣᱟ ᱡᱮ ᱚᱦᱚᱫ ᱪᱤᱱᱦᱟᱹ, ᱱᱚᱣᱟ ᱫᱚ ᱚᱱᱠᱟᱱ ᱡᱤᱱᱤᱥ ᱠᱟᱱᱟ, ᱟᱵᱚ ᱵᱚᱱ ᱡᱟᱦᱟᱱᱟᱜ ᱵᱚ ᱚᱞᱮᱜᱼᱟ ᱵᱚᱱ, ᱚᱞ ᱯᱟᱨᱚᱢ ᱤᱫᱤᱭᱮᱜᱼᱟ ᱵᱚᱱ, ᱟᱫᱚ ᱚᱸᱰᱮ ᱫᱚ ᱱᱚᱣᱟ ᱠᱚ ᱚᱠᱟ ᱨᱮᱵᱚᱱ ᱞᱟᱜᱟᱛ ᱠᱮᱜᱼᱟ, ᱚᱠᱟ ᱨᱮᱵᱚᱱ ᱡᱟᱯᱟᱜ ᱦᱚᱪᱚ ᱠᱮᱜᱼᱟ ᱪᱮ ᱵᱟᱝᱟ, ᱚᱱᱟ ᱫᱚ ᱩᱱᱟᱹᱜ ᱵᱟᱵᱚᱱ ᱧᱮᱞ ᱠᱟᱱᱟ᱾ ᱟᱫᱚ ᱱᱚᱣᱟ ᱡᱤᱱᱤᱥ ᱫᱚ ᱚᱠᱚᱭ ᱴᱷᱮᱱ ᱵᱤᱥᱛᱤ ᱠᱚ ᱧᱮᱞᱟ? ᱱᱤᱛᱚᱜ ᱡᱟᱦᱟᱸ ᱯᱟᱹᱴᱷᱩᱣᱟᱹ ᱠᱚᱲᱟ ᱠᱩᱲᱤ ᱠᱚ ᱡᱟᱦᱟᱸ ᱥᱟᱶᱦᱮᱫ ᱨᱮ ᱡᱚᱛᱚ ᱚᱞ ᱡᱚᱦᱚᱜ ᱫᱚ, ᱟᱫᱚ ᱱᱚᱣᱟ ᱦᱚᱸᱠᱚ ᱧᱮᱞᱟ᱾ ᱱᱚᱣᱟ ᱠᱚ ᱚᱠᱟᱨᱮ ᱡᱟᱯᱟᱜᱚᱜ ᱠᱟᱱᱟ, ᱵᱟᱝ ᱡᱟᱯᱟᱜᱚᱜ ᱠᱟᱱᱟ, ᱚᱠᱟᱨᱮ ᱵᱚᱱ ᱪᱮᱫ ᱞᱮᱠᱟ ᱵᱚᱱ ᱵᱟᱹᱲᱤᱡ ᱟᱠᱟᱫᱼᱟ ᱪᱮ ᱵᱚᱱ ᱴᱷᱤᱠ ᱟᱠᱟᱫᱼᱟ, ᱚᱱᱮ ᱚᱱᱟ ᱠᱚ ᱧᱮᱞ ᱟᱠᱚ᱾ ᱟᱨ ᱱᱚᱣᱟ ᱠᱚ ᱤᱫᱤ ᱠᱟᱛᱮ ᱦᱚᱸ ᱚᱱᱟ ᱪᱮᱫ ᱠᱚᱵᱚᱱ ᱟᱹᱲᱟᱹ ᱠᱚ ᱛᱟᱵᱚᱱ ᱵᱟᱹᱲᱤᱡᱚᱜᱼᱟ, ᱚᱱᱟ ᱦᱚᱸ ᱧᱮᱞᱚᱜᱚᱜᱼᱟ᱾ ᱟᱫᱚ ᱩᱱᱠᱩ ᱯᱟᱹᱴᱷᱩᱣᱟᱹ ᱠᱚᱲᱟ ᱠᱩᱲᱤ ᱠᱚ ᱞᱟᱹᱜᱤᱫ ᱫᱚ ᱟᱹᱰᱤ ᱛᱮᱫ ᱜᱮ ᱜᱩᱨᱩᱛᱛᱚᱯᱩᱨᱱᱚ ᱡᱤᱱᱤᱥ ᱠᱟᱱᱟ, ᱚᱱᱟ ᱠᱚ ᱛᱟᱵᱚᱱ ᱧᱮᱞ ᱯᱮ᱾ ᱟᱫᱚ ᱱᱚᱰᱮ ᱵᱚᱱ ᱧᱮᱞᱟ ᱱᱚᱣᱟ ᱚᱦᱚᱫ᱾ ᱚᱦᱚᱫ ᱫᱚ ᱚᱱᱠᱟᱱ ᱡᱤᱱᱤᱥ ᱠᱟᱱᱟ᱾ ᱚᱦᱚᱫ ᱫᱚ ᱪᱮᱫ? ᱵᱟᱝ, ᱚᱦᱚᱫ ᱫᱚ ᱢᱚᱪᱟ ᱨᱮᱱᱟᱝ ᱟᱲᱟᱝ ᱥᱟᱦᱮᱫ ᱦᱚᱭ ᱥᱟᱰᱮ ᱩᱥᱠᱟᱹᱣ ᱚᱰᱚᱠ ᱨᱮᱭᱟᱜ ᱪᱤᱠᱤ ᱠᱟᱱᱟ᱾ ᱵᱟᱲᱟᱭ ᱜᱮᱭᱟᱵᱚᱱ, ᱱᱚᱣᱟ ᱚᱦᱚᱫ ᱫᱚ ᱚ ᱨᱮᱱᱟᱝ ᱥᱟᱰᱮ ᱛᱮᱫ ᱠᱟᱱᱟ᱾ ᱚᱠᱟ ᱨᱮᱭᱟᱜ ᱠᱟᱱᱟ? ᱚ ᱨᱮᱭᱟᱜ ᱥᱟᱰᱮ ᱛᱮᱫ᱾ ᱟᱫᱚ ᱱᱚᱣᱟ ᱫᱚ ᱚᱱᱟ ᱛᱟᱹᱯᱩ ᱟᱲᱟᱝ, ᱛᱟᱹᱯᱩ ᱠᱮᱪᱮᱫ ᱟᱲᱟᱝ, ᱡᱟᱦᱟᱸ ᱵᱚᱱ ᱵᱟᱲᱟᱭ ᱠᱟᱱᱟ, ᱛᱟᱹᱯᱩ ᱠᱮᱪᱮᱫ ᱟᱲᱟᱝ ᱴᱷᱮᱱ ᱜᱮ ᱱᱚᱣᱟ ᱫᱚ ᱡᱟᱯᱟᱜᱚᱜᱼᱟ᱾ ᱛᱟᱹᱯᱩ ᱠᱮᱪᱮᱫ ᱟᱲᱟᱝ ᱵᱚ ᱵᱟᱲᱟᱭ ᱟᱠᱟᱫ ᱜᱮᱭᱟ ᱚᱠᱟ? ᱟᱫᱚ ᱱᱚᱣᱟ ᱛᱟᱹᱯᱩ ᱠᱮᱪᱮᱫ ᱟᱲᱟᱝ ᱡᱟᱯᱟᱜ ᱠᱟᱛᱮ ᱛᱟᱦᱮᱱᱟ᱾ ᱟᱫᱚ ᱱᱚᱣᱟ ᱡᱮ ᱩᱥᱠᱟᱹᱣ ᱚᱰᱚᱠ ᱦᱚᱭ, ᱩᱥᱠᱟᱹᱣ ᱫᱟᱲᱮᱛᱮ, ᱩᱥᱠᱟᱹᱣ ᱦᱚᱭ ᱫᱟᱲᱮᱛᱮ ᱚᱱᱟ ᱛᱟᱹᱯᱩ ᱟᱲᱟᱝ ᱨᱮ ᱡᱟᱦᱟᱸ ᱱᱟᱦᱟᱜ ᱡᱟᱯᱟᱜ ᱠᱚᱜᱼᱟ, ᱟᱫᱚ ᱛᱟᱹᱯᱩ ᱟᱲᱟᱝ ᱨᱮ ᱡᱟᱯᱟᱜ ᱠᱟᱛᱮ ᱡᱟᱦᱟᱸ ᱞᱮᱠᱟ ᱢᱟᱱᱮ ᱨᱚᱲᱚᱜᱚᱜ ᱨᱮᱱᱟᱜ ᱠᱟᱛᱷᱟ, ᱟᱲᱟᱝᱚᱜ ᱨᱮᱭᱟᱜ ᱠᱟᱛᱷᱟ, ᱟᱫᱚ ᱚᱱᱟ ᱫᱚ ᱚᱱᱟ ᱦᱚᱭ ᱫᱟᱲᱮ ᱛᱮᱜᱮ ᱚᱱᱟ ᱛᱟᱹᱯᱩ ᱠᱮᱪᱮᱫ ᱟᱲᱟᱝ ᱠᱷᱚᱱ ᱦᱚᱭ ᱯᱟᱨᱦᱟᱲᱚᱜᱼᱟ᱾ ᱟᱫᱚ ᱚᱸᱰᱮ ᱛᱟᱹᱯᱩ ᱠᱮᱪᱮᱫ ᱠᱷᱚᱱᱮ ᱯᱟᱨᱦᱟᱲ ᱞᱮᱱᱠᱷᱟᱱ ᱟᱫᱚ ᱠᱮᱪᱮᱫ ᱟᱲᱟᱝ ᱞᱮᱠᱟ ᱚᱱᱟ ᱫᱚ ᱟᱵᱚ ᱫᱚᱵᱚᱱ ᱟᱸᱡᱚᱢ ᱧᱟᱢᱟ᱾ ᱚᱱᱟ ᱫᱚ ᱚᱱᱠᱟ ᱟᱲᱟᱝᱚᱜᱼᱟ, ᱚᱱᱟ ᱠᱮᱪᱮᱫ ᱟᱲᱟᱝ ᱞᱮᱠᱟ ᱚᱱᱟ ᱫᱚ ᱟᱲᱟᱝ ᱧᱟᱢᱚᱜᱼᱟ᱾ ᱟᱫᱚ ᱚᱱᱟ ᱫᱚ ᱚᱠᱟ ᱞᱮᱠᱟ? ᱱᱚᱣᱟ ᱵᱚᱱ ᱧᱮᱞᱮᱜᱼᱟ, ᱛᱟᱹᱯᱩᱜ ᱠᱮᱪᱮᱫ ᱟᱲᱟᱝ, ᱚᱜ, ᱟᱡ, ᱤᱦ, ᱩᱫ, ᱮᱲ, ᱳᱵ᱾ ᱱᱚᱣᱟ ᱫᱚ ᱛᱟᱹᱯᱩᱜ ᱠᱮᱪᱮᱫ ᱟᱲᱟᱝ ᱠᱟᱱᱟ᱾ ᱟᱫᱚ ᱢᱮᱱᱮᱫᱼᱟ ᱡᱮ ᱛᱟᱹᱯᱩᱜ ᱠᱮᱪᱮᱫ ᱟᱲᱟᱝ ᱴᱷᱮᱱ ᱜᱮ ᱡᱟᱯᱟᱜᱚᱜ ᱢᱮᱱᱮᱫᱼᱟ᱾ ᱱᱚᱰᱮ ᱱᱚᱜᱼᱚ ᱱᱚᱝᱠᱟ ᱱᱚᱜᱼᱚᱭ ᱩᱜᱽᱞᱤ, ᱩᱜᱽᱞᱤ ᱟᱵᱚ ᱫᱚ ᱵᱚᱱ ᱚᱞ ᱜᱚᱫ ᱠᱟᱜ ᱠᱟᱱᱟ ᱩᱜᱽᱞᱤ, ᱚᱱᱟ ᱫᱚ ᱵᱟᱹᱲᱤᱡ ᱜᱮᱭᱟ᱾ ᱟᱫᱚ ᱱᱚᱜᱼᱚᱸᱰᱮ ᱩᱜᱽ, ᱱᱚᱰᱮ ᱵᱚᱱ ᱞᱟᱜᱟᱛ ᱞᱮᱠᱷᱟᱱ ᱱᱚᱣᱟ ᱫᱚ ᱩᱜᱽᱞᱤ, ᱱᱚᱣᱟ ᱫᱚ ᱴᱷᱤᱠᱟ᱾ ᱟᱨ ᱢᱤᱫᱴᱟᱝ ᱠᱚ ᱚᱞᱟ ᱩᱜᱽᱞᱤ, ᱩᱜᱽᱞᱤ ᱱᱚᱜᱼᱚ ᱱᱚᱝᱠᱟ ᱠᱚ ᱚᱞ ᱜᱚᱫᱟ, ᱱᱚᱣᱟ ᱫᱚ ᱵᱟᱹᱲᱤᱡ ᱜᱮᱭᱟ᱾ ᱱᱚᱣᱟ ᱱᱚᱜᱼᱚᱭ ᱞᱩᱜᱽᱲᱤ, ᱱᱚᱣᱟ ᱵᱚᱱ ᱧᱮᱞᱟ ᱡᱮ ᱞᱩᱜᱽᱲᱤ, ᱱᱚᱰᱮ ᱛᱟᱹᱯᱩᱜ ᱟᱲᱟᱝ, ᱛᱟᱹᱯᱩᱜ ᱠᱮᱪᱮᱫ ᱟᱲᱟᱝ ᱠᱟᱱᱟ, ᱱᱚᱰᱮ ᱚᱦᱚᱫ ᱞᱟᱜᱟᱣ ᱮᱱᱟ, ᱱᱚᱣᱟ ᱫᱚ ᱞᱩᱜᱽᱲᱤ᱾ ᱱᱚᱝᱠᱟ ᱚᱞ ᱫᱚ, ᱱᱚᱣᱟ ᱱᱚᱝᱠᱟ ᱚᱞ ᱫᱚ, ᱱᱚᱣᱟ ᱫᱚ ᱵᱟᱹᱲᱤᱡ ᱜᱮᱭᱟ, ᱱᱚᱜᱼᱚ ᱱᱚᱣᱟ ᱴᱷᱤᱠᱟ᱾ ᱱᱚᱝᱠᱟ ᱱᱚᱣᱟ ᱫᱚ ᱧᱮᱞ ᱟᱨᱦᱚᱸ ᱱᱚᱰᱮ ᱦᱚᱸ ᱚᱱᱟ ᱛᱟᱹᱯᱩᱜ ᱠᱮᱪᱮᱫ ᱟᱲᱟᱝ ᱞᱟᱜᱟᱣ ᱮᱱᱟ, ᱱᱚᱣᱟ ᱢᱤᱫᱴᱟᱝ ᱟᱡ, ᱠᱟᱨᱟᱡᱽ, ᱱᱚᱜᱼᱚᱸᱰᱮ ᱞᱟᱜᱟᱜᱼᱟ ᱚᱦᱚᱫ᱾ ᱱᱚᱰᱮ ᱨᱟᱯᱟᱡᱽ, ᱱᱚᱜᱼᱚᱸᱰᱮ ᱞᱟᱜᱟᱣ ᱮᱱᱟ ᱚᱦᱚᱫ᱾ ᱵᱟᱫᱽᱲᱟ, ᱱᱚᱜᱼᱚ ᱱᱚᱰᱮ ᱞᱟᱜᱟᱜᱼᱟ ᱚᱦᱚᱫ᱾ ᱵᱟᱫᱽᱲᱟ, ᱧᱮᱞ ᱠᱮᱜᱼᱟ ᱵᱚᱱ᱾ ᱟᱢᱵᱽᱲᱟ, ᱱᱚᱜᱼᱚᱭ ᱢᱮᱱ ᱟᱠᱟᱫ ᱡᱮ ᱟᱢ ᱳᱵ ᱴᱷᱮᱱ ᱞᱟᱜᱟᱜᱼᱟ ᱱᱚᱰᱮ ᱟᱢᱵᱽᱲᱟ᱾ ᱧᱮᱞ ᱠᱮᱜᱼᱟ ᱵᱚᱱ ᱱᱚᱜᱼᱚ ᱱᱚᱝᱠᱟ᱾ ᱟᱫᱚ ᱱᱚᱜᱼᱚ ᱱᱚᱰᱮ ᱡᱟᱯᱟᱜ ᱞᱮᱱᱠᱷᱟᱱ ᱫᱚ ᱚᱱᱮ ᱱᱚᱣᱟ ᱟᱡᱟᱜ ᱩᱥᱠᱟᱹᱣ ᱚᱰᱚᱠ ᱦᱚᱭ ᱛᱮᱜᱮ, ᱩᱥᱠᱟᱹᱣ ᱦᱚᱭ ᱛᱮᱜᱮ, ᱟᱡᱟᱜ ᱫᱟᱲᱮ ᱛᱮᱜᱮ ᱱᱚᱣᱟ ᱛᱟᱹᱯᱩᱜ ᱠᱮᱪᱮᱫ ᱨᱮᱭᱟᱜ ᱡᱟᱦᱟᱸ ᱱᱟᱦᱟᱜ ᱟᱡᱟᱜ ᱛᱟᱭ ᱟᱲᱟᱝ ᱚᱰᱚᱠᱚᱜ ᱨᱮᱭᱟᱜ ᱠᱟᱛᱷᱟ, ᱚᱸᱰᱮ ᱠᱷᱚᱱ ᱫᱚ ᱯᱟᱨᱦᱟᱲ ᱠᱟᱛᱮᱫ ᱟᱫᱚ ᱠᱮᱪᱮᱫ ᱟᱲᱟᱝ ᱞᱮᱠᱟ ᱚᱱᱟ ᱫᱚ ᱟᱲᱟᱝᱚᱜᱼᱟ ᱢᱮᱱᱛᱮ ᱮᱱᱟᱝ ᱤᱧ ᱞᱟᱹᱭ ᱟᱵᱚᱱ ᱠᱟᱱᱟ᱾ ᱟᱫᱚ ᱚᱱᱟ ᱱᱚᱝᱠᱟ ᱞᱩᱜᱽᱲᱤ, ᱱᱚᱰᱮ ᱦᱩᱭᱩᱜ ᱠᱟᱱᱟ ᱩᱜᱽᱞᱤ, ᱱᱚᱰᱮ ᱦᱩᱭᱩᱜ ᱠᱟᱱᱟ ᱠᱟᱨᱟᱡᱽ᱾ ᱛᱚ ᱱᱚᱜᱼᱚ ᱱᱚᱝᱠᱟ ᱱᱚᱣᱟ ᱫᱚ ᱚᱰᱚᱠᱚᱜᱼᱟ᱾ ᱢᱟ ᱮᱱᱠᱷᱟᱱ ᱛᱮᱦᱮᱧ ᱵᱚᱱ ᱵᱟᱲᱟᱭ ᱠᱮᱜᱼᱟ ᱚᱱᱟ ᱚᱦᱚᱫ᱾ ᱟᱨ ᱱᱚᱣᱟ ᱛᱟᱭᱚᱢ ᱱᱤᱛᱚᱜ ᱫᱚ ᱟᱵᱚ ᱡᱚᱛᱚ ᱵᱚ ᱪᱮᱫ ᱦᱩᱭᱩᱜ ᱜᱮᱭᱟ᱾ ᱱᱤᱛᱚᱜ ᱚᱠᱟ ᱞᱮᱠᱟ ᱟᱹᱲᱟᱹ ᱠᱚ ᱵᱮᱱᱟᱜᱼᱟ, ᱚᱠᱟ ᱞᱮᱠᱟ ᱟᱹᱭᱟᱹᱛ ᱠᱚ ᱵᱮᱱᱟᱜᱼᱟ, ᱚᱱᱟ ᱜᱮ ᱱᱟᱦᱟᱜ ᱵᱚᱱ ᱧᱮᱞᱟ ᱢᱟᱲᱟᱝ ᱟᱨ ᱫᱚᱦᱲᱟ ᱚᱞᱚᱜ ᱨᱮ᱾ ᱟᱫᱚ ᱚᱱᱟᱛᱮ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱤᱫᱤ ᱢᱟ᱾ ᱥᱟᱵᱥᱠᱨᱟᱭᱤᱵ ᱞᱮᱠᱷᱟᱱ ᱫᱚ ᱱᱚᱣᱟ ᱛᱟᱭᱚᱢ ᱡᱟᱦᱟᱸ ᱜᱮ ᱟᱨᱵᱚ ᱩᱪᱷᱟᱹᱱᱚᱜᱼᱟ, ᱩᱪᱷᱟᱹᱱᱟᱵᱚᱱ, ᱡᱟᱦᱟᱸ ᱜᱮ ᱟᱨᱵᱚ ᱚᱞᱚᱜᱼᱟ, ᱱᱚᱝᱠᱟ ᱜᱮ ᱥᱚᱸᱜᱮ ᱛᱮᱜᱮ ᱟᱵᱚ ᱴᱷᱮᱱ ᱥᱮᱴᱮᱨᱚᱜᱼᱟ᱾ ᱟᱨ ᱢᱤᱫᱴᱟᱝ ᱛᱟᱵᱚᱱ ᱞᱟᱭᱤᱠ ᱯᱮ, ᱛᱤᱱᱟᱹᱜ ᱱᱟᱯᱟᱭ ᱵᱚ ᱵᱩᱡᱷᱟᱹᱣᱮᱫᱼᱟ, ᱞᱟᱭᱤᱠ ᱯᱮ ᱛᱟᱵᱚᱱ᱾ ᱟᱫᱚ ᱱᱚᱰᱮ ᱛᱤᱱᱟᱹᱜ ᱱᱟᱯᱟᱭᱚᱜ ᱠᱟᱱᱟ, ᱠᱚᱢᱮᱱᱴ ᱛᱮ ᱛᱟᱵᱚᱱ ᱞᱟᱹᱭ ᱯᱮ᱾ ᱢᱟ ᱮᱱᱠᱷᱟᱱ ᱡᱚᱦᱟᱨ ᱜᱮ ᱢᱩᱪᱟᱹᱫ ᱨᱮ᱾